ᱡᱚᱦᱟᱨ ᱜᱮ ᱥᱟᱱᱟᱢ ᱠᱚ, ᱥᱟᱹᱜᱩᱱ ᱥᱮᱛᱟᱜ ᱟᱨ welcome back to my channel. ᱟᱨ ᱱᱤᱛᱚᱜ ᱫᱚ ᱱᱟᱦᱟᱜ ᱱᱚᱣᱟ ᱵᱟᱲᱜᱮ ᱫᱚ ᱱᱚᱣᱟ ᱠᱩᱰᱤ ᱛᱮ ᱞᱟᱞᱟ ᱛᱮ ᱪᱮᱫ ᱠᱚ ᱢᱮᱱᱟ, ᱯᱩᱨᱟᱹ ᱠᱚᱢᱯᱞᱤᱴ ᱦᱩᱭᱩᱜᱼᱟ᱾ ᱱᱚᱣᱟ ᱠᱚ ᱨᱚᱦᱚᱭ ᱦᱩᱭᱩᱜᱼᱟ᱾ ᱪᱮᱫ ᱨᱚᱦᱚᱭ ᱦᱩᱭᱩᱜᱼᱟ? ᱟᱲᱟᱜ ᱨᱚᱦᱚᱭ ᱦᱩᱭᱩᱜᱼᱟ᱾ ᱪᱮᱫ ᱟᱲᱟᱜ? ᱪᱷᱳᱞᱟ ᱟᱲᱟᱜ ᱡᱟ ᱵᱤ ᱨᱚᱦᱚᱭ ᱦᱩᱭᱩᱜᱼᱟ ᱱᱟᱦᱟᱜ᱾ ᱱᱚᱣᱟ ᱱᱤᱛᱚᱜ ᱞᱟᱭᱤᱱ ᱡᱟ ᱨᱮᱦᱚᱸ ᱟᱫᱷᱟ ᱜᱷᱚᱱᱴᱟ ᱜᱟᱱ ᱞᱟᱜᱟᱜᱼᱟ᱾ ᱢᱚᱨᱱᱤᱝ ᱣᱟᱠ ᱫᱚ ᱱᱚᱰᱮ ᱜᱮ ᱦᱩᱭᱱᱟ᱾ ᱟᱨ ᱱᱚᱜᱼᱚ ᱱᱚᱝᱠᱟ ᱱᱟᱦᱟᱜ ᱡᱟᱞᱟᱢ ᱛᱮ ᱯᱟᱹᱪᱨᱤ ᱠᱟᱱᱟ, ᱵᱟᱣᱩᱱᱰᱟᱨᱤ ᱵᱮᱱᱟᱣ ᱟᱠᱟᱱᱟ, ᱵᱟᱠᱷᱟᱱ ᱫᱚ ᱥᱤᱢ ᱠᱚᱠᱚ ᱵᱚᱞᱚᱜᱼᱟ᱾ ᱟᱨ ᱱᱚᱜᱼᱚ ᱱᱟ ᱦᱩᱰᱤᱧ ᱦᱩᱰᱤᱧ ᱡᱟᱭᱜᱟ ᱨᱮ ᱱᱟᱦᱟᱜ ᱱᱚᱰᱮ ᱟᱲᱟᱜ ᱡᱟᱝ ᱨᱚᱦᱚᱭ ᱦᱩᱭᱩᱜᱼᱟ ᱱᱟᱦᱟᱜ᱾ ᱱᱚᱰᱮ ᱫᱚ ᱱᱟᱦᱟᱜ ᱟᱲᱟᱜ ᱵᱚ ᱮᱢᱟ, ᱡᱚᱢ ᱟᱲᱟᱜ᱾ ᱛᱚ ᱚᱱᱛᱮ ᱨᱮᱫᱚ ᱱᱟᱦᱟᱜ ᱠᱚᱵᱤ ᱨᱚᱦᱚᱭ ᱟᱠᱟᱱᱟ, ᱟᱨ ᱠᱚᱵᱤ ᱨᱮ ᱛᱤᱡᱩ ᱠᱟᱱᱟ ᱠᱚ ᱥᱚᱠᱛᱚ ᱜᱮ᱾ ᱟᱨ ᱱᱚᱣᱟ ᱟᱨ ᱢᱤᱫ ᱫᱷᱟᱣ ᱱᱟᱦᱟᱜ ᱨᱟᱱ ᱥᱯᱨᱮᱭᱟᱜᱼᱟ, ᱤᱱᱟᱹᱜᱮ ᱠᱟᱹᱢᱤ ᱫᱚ ᱵᱟᱹᱠᱤ ᱢᱮᱱᱟᱜᱼᱟ᱾ ᱟᱨ ᱵᱮᱸᱜᱟᱲ ᱫᱟᱨᱮ ᱠᱚᱦᱚᱸ ᱪᱟᱵᱟᱭᱮᱱᱟ ᱱᱟᱦᱟᱜ, ᱵᱟᱭ ᱡᱚᱜ ᱠᱟᱱᱟ, ᱚᱱᱟ ᱠᱚ ᱱᱟᱦᱟᱜ ᱥᱟᱯᱷᱟ ᱦᱩᱭᱩᱜᱼᱟ᱾ ᱮᱸᱰᱮ ᱠᱷᱚᱱ ᱛᱮ ᱱᱚᱰᱮ ᱫᱚ ᱱᱟᱦᱟᱜ ᱟᱨ ᱠᱟᱹᱴᱤᱡ ᱴᱟᱭᱤᱢ ᱦᱩᱭᱩᱜ ᱢᱟ, ᱯᱞᱚᱴ ᱵᱮᱱᱟᱣ ᱦᱩᱭᱩᱜᱼᱟ᱾ ᱮᱸᱰᱮ ᱠᱷᱚᱱ ᱛᱮ ᱯᱚᱧᱪᱟᱭᱮᱛ ᱪᱟᱞᱟᱣ ᱠᱟᱛᱮ ᱪᱟᱣᱞᱮ ᱟᱹᱜᱩ ᱦᱩᱭᱩᱜᱼᱟ᱾ ᱮᱸᱰᱮ ᱠᱷᱚᱱ ᱛᱮ ᱠᱟᱹᱴᱤᱡ ᱥᱳᱢᱵᱟᱨ ᱦᱟᱴ ᱪᱟᱞᱟᱣ ᱦᱩᱭᱩᱜᱼᱟ, ᱨᱤᱢᱤᱲ ᱵᱟᱡᱟᱨ᱾ ᱛᱟᱨᱯᱚᱨᱮ ᱥᱤᱫᱷᱟᱹ ᱡᱤᱞ ᱠᱚ ᱧᱟᱢᱚᱜ ᱠᱷᱟᱱ ᱟᱹᱜᱩ ᱠᱟᱛᱮ ᱫᱟᱠᱟ ᱩᱛᱩ ᱡᱚᱢ ᱠᱟᱛᱮ ᱱᱟᱦᱟᱜ ᱥᱮᱱ ᱦᱩᱭᱩᱜᱼᱟ᱾ ᱟᱨ ᱥᱤᱛᱩᱝ ᱮᱜᱼᱟᱭ ᱠᱮᱴᱮᱡ ᱫᱷᱟᱨᱟ ᱜᱮ, ᱟᱨ ᱨᱟᱵᱟᱝ ᱦᱚᱸ ᱨᱟᱵᱟᱝ ᱠᱟᱱ ᱜᱮᱭᱟ ᱱᱤᱛᱚᱜ ᱚᱲᱟᱜ ᱥᱮᱱ᱾ ᱯᱩᱭᱥᱟᱹ ᱞᱤᱧ ᱨᱟᱠᱟᱵ ᱞᱟᱹᱜᱤᱫ ᱱᱚᱣᱟ ᱮᱴᱤᱮᱢ ᱨᱮ ᱱᱟᱦᱟᱜ, ᱟᱨ ᱯᱩᱭᱥᱟᱹ ᱨᱟᱠᱟᱵ ᱠᱟᱛᱮ ᱫᱟᱠᱟ ᱠᱚ ᱡᱚᱢ ᱧᱩ ᱦᱩᱭᱩᱜ ᱠᱟᱱᱟ, ᱚᱱᱟ ᱢᱟ ᱯᱷᱨᱤ ᱵᱟᱝ ᱜᱮ, ᱚᱱᱟ ᱪᱤᱠᱟᱹ ᱱᱟᱦᱟᱜ ᱯᱩᱭᱥᱟᱹ ᱮᱢ ᱦᱩᱭᱩᱜᱼᱟ᱾ ᱛᱚ ᱥᱚᱵᱩ ᱢᱟᱥᱚ 2500 ᱴᱟᱠᱟ ᱠᱟᱛᱮ ᱮᱢ ᱦᱩᱭᱩᱜ ᱠᱟᱱᱟ᱾ ᱛᱚ ᱱᱚᱰᱮ ᱱᱟᱦᱟᱜ ᱨᱟᱠᱟᱵ ᱦᱩᱭᱩᱜ ᱠᱟᱱᱟ᱾ ᱛᱚ ᱤᱧ ᱯᱟᱴᱤ ᱛᱟᱹᱞᱤᱧ ᱨᱟᱠᱟᱵ ᱠᱮᱜᱼᱟ, ᱩᱪᱷᱤ ᱱᱟ ᱱᱟᱭ? ᱠᱮᱥ ᱱᱟᱭ᱾ ᱠᱮᱥᱞᱮᱥ? ᱠᱮᱥᱞᱮᱥ᱾ ᱟᱜᱽᱨᱟ ᱩᱴᱷᱟᱹᱣᱟ ᱪᱚᱞ ᱛᱟᱦᱞᱮ᱾ ᱠᱤᱱᱛᱩ ᱮᱭ ᱟᱲᱮ ᱱᱤ ᱩᱴᱷᱟᱹᱣᱟ, ᱡᱮ ᱠᱩᱰᱟ ᱟᱥᱟ ᱠᱚᱨᱵᱟ ᱱᱟᱭ᱾ ମଦ୍ରାସାରେ ଉଠେଇଦେବା। ହଏ। ମଦ୍ରାସା ନେଲେ ପରେ ଆଗରେ କି ଅଛି? ବିଲେଇପଦା। ଯେ ରୋଡ ପାଖରେ ନେଇଛି ନା ATMଟା? ᱛᱚ ᱱᱚᱰᱮ ᱠᱮᱥ ᱵᱟᱹᱱᱩᱜᱼᱟ ᱛᱟᱦᱞᱮ, ᱟᱨ ᱛᱟᱦᱞᱮ ᱢᱟᱲᱟᱝ ᱨᱮ ᱵᱷᱚᱫᱨᱟᱥᱟ ᱨᱮᱞᱤᱧ ᱨᱟᱠᱟᱵᱟ᱾ ᱟᱨ ᱵᱟᱭᱤᱠ ᱛᱮᱜᱮᱞᱤᱧ ᱦᱮᱡ ᱟᱠᱟᱱᱟ᱾ ᱛᱚ ᱱᱟᱦᱟᱜ ᱨᱳᱞ ᱦᱮᱡ ᱮᱱᱟ, ᱛᱚ ᱨᱳᱞ ᱞᱤᱧ ᱡᱚᱢᱟ᱾ ᱨᱳᱞ ᱡᱚᱢ ᱠᱟᱛᱮ ᱱᱟᱦᱟᱜ ᱩᱴᱷᱟᱹᱜ ᱟᱹᱞᱤᱧ, ᱟᱨ ᱩᱴᱷᱟᱹᱣ ᱠᱟᱛᱮ ᱱᱟᱦᱟᱜ ᱞᱤᱧ ᱜᱤᱛᱤᱡᱼᱟ᱾ ᱯᱷᱮᱨ ᱫᱟᱠᱟ ᱠᱚ ᱡᱚᱢ ᱵᱟᱲᱟ ᱠᱟᱛᱮ ᱛᱮᱦᱮᱧ ᱫᱚ ᱱᱟᱭᱤᱴ ᱥᱤᱯᱴ ᱢᱮᱱᱟᱜᱼᱟ᱾ ᱟᱨ ᱱᱤᱛᱚᱜ ᱞᱤᱧ ᱡᱚᱢ ᱠᱟᱜ ᱠᱟᱱᱟ, ᱱᱤᱛᱚᱜ ᱢᱟ ᱫᱟᱠᱟ ᱵᱟᱭ ᱧᱟᱢᱚᱜᱼᱟ, ᱪᱮᱫᱟᱜ ᱥᱮ ᱰᱤᱭᱩᱴᱤ ᱯᱞᱮᱭᱟᱨ ᱠᱟᱱᱟ ᱠᱚ ᱡᱚᱢᱟ᱾ ᱟᱨ ᱰᱟᱭᱨᱮᱠᱴ ᱧᱤᱫᱟᱹ ᱫᱚ ᱠᱚᱨᱮ ᱱᱟᱦᱟᱜ ᱫᱟᱠᱟ ᱧᱟᱢᱚᱜᱼᱟ᱾ ᱚᱱᱟ ᱤᱫᱤ ᱠᱟᱛᱮ ᱱᱟᱦᱟᱜ ᱱᱤᱛᱚᱜ ᱫᱚ ᱱᱟᱦᱟᱜ ᱞᱤᱧ ᱡᱚᱢᱮᱜᱼᱟ᱾ ᱥᱟᱫᱟ ᱦᱟᱱᱟ ᱠᱚᱴᱟᱜᱟ? ᱨᱮ ᱱᱟᱦᱟᱜ ᱯᱩᱭᱥᱟᱹ ᱞᱤᱧ ᱨᱟᱠᱟᱵᱮᱜᱼᱟ, ᱟᱨ ᱨᱟᱠᱟᱵ ᱥᱟᱹᱛ ᱠᱮᱜᱼᱟ ᱞᱤᱧ ᱰᱟᱭᱨᱮᱠᱴ ᱠᱩᱭᱰᱟ ᱨᱮ ᱡᱮ ᱠᱚᱨᱮ᱾ ᱟᱨ ᱵᱟᱠᱷᱟᱱ ᱡᱚᱛᱚ ATM ᱵᱚᱱᱫ ᱜᱮ ᱛᱟᱦᱮᱱᱟ᱾ ଆଉ ଟିକେ ସ୍ପିଡ୍ କର। ᱱᱟᱦᱟᱜ ᱠᱟᱹᱢᱤ ᱨᱮ ᱢᱤᱱᱟᱹᱧᱟ, ᱢᱟᱱᱮ ᱦᱮᱡ ᱠᱟᱛᱮ ᱱᱟᱦᱟᱜ ᱱᱤᱛᱚᱜ ᱱᱟᱭᱤᱴ ᱥᱤᱯᱴ ᱨᱮ ᱢᱤᱱᱟᱹᱧᱟ᱾ ᱟᱨ ᱵᱷᱤᱰᱤᱭᱳ ᱫᱚ ᱱᱚᱰᱮ ᱜᱤᱧ ᱢᱩᱪᱟᱹᱫᱮᱜᱼᱟ ᱛᱟᱵᱚ, ᱢᱟᱱᱮ ᱟᱹᱰᱤ ᱥᱚᱠᱛᱚ ᱨᱟᱵᱟᱝ ᱠᱟᱱᱟ, ᱢᱟᱱᱮ ᱨᱟᱵᱟᱝ ᱦᱚᱸ ᱨᱟᱵᱟᱝ ᱜᱮ᱾ ᱟᱨ ᱢᱟ ᱛᱚᱵᱮ ᱜᱩᱰ ᱱᱟᱭᱤᱴ, ᱡᱚᱦᱟᱨ ᱜᱮ ᱥᱟᱱᱟᱢ ᱠᱚ᱾